ᱩᱭᱦᱟᱹᱨ ᱵᱚᱫᱚᱞ ᱢᱮ᱾ ᱵᱚᱭᱦᱟ, ᱟᱢᱟᱜ ᱫᱟᱢᱟᱱ ᱚᱠᱛᱚ ᱠᱷᱚᱱ ᱜᱮ 2 ᱢᱤᱱᱤᱴ ᱚᱠᱛᱚ ᱤᱢᱟᱹᱧ ᱢᱮ᱾ ᱦᱩᱭ ᱫᱟᱲᱮᱭᱟᱜᱼᱟ ᱯᱟᱪᱮᱫ ᱟᱢᱟᱜ ᱡᱤᱭᱚᱱ ᱦᱚᱸ ᱵᱚᱫᱚᱞ ᱫᱟᱲᱮᱭᱟᱜ ᱜᱮ᱾ ᱢᱟᱹᱱᱢᱤ ᱛᱤᱦᱤᱧ ᱩᱭᱦᱟᱹᱨ ᱟᱨ ᱠᱩᱨᱩᱢᱩᱴᱩ ᱛᱮᱜᱮ ᱠᱚ ᱞᱟᱦᱟ ᱪᱟᱞᱟᱜ ᱠᱟᱱᱟ᱾ ᱩᱭᱦᱟᱹᱨ ᱵᱚᱫᱚᱞ ᱞᱮᱱᱠᱷᱟᱱ ᱯᱟᱞᱮᱠ ᱟᱢᱟᱜ ᱠᱩᱨᱩᱢᱩᱴᱩ ᱦᱚᱸ ᱵᱚᱫᱚᱞᱚᱜ ᱜᱮᱭᱟ, ᱟᱨ ᱠᱩᱨᱩᱢᱩᱴᱩ ᱵᱚᱫᱚᱞ ᱞᱮᱱᱠᱷᱟᱱ ᱡᱤᱱᱫᱮᱜᱤ ᱦᱚᱸ ᱯᱟᱞᱮᱠ ᱵᱚᱫᱚᱞ ᱫᱟᱲᱮᱭᱟᱜᱼᱟ᱾ ᱫᱮᱞᱟ, ᱦᱩᱰᱤᱧ ᱢᱟᱪᱷᱟ ᱠᱟᱹᱦᱱᱤ ᱞᱟᱝ ᱟᱸᱡᱚᱢ ᱞᱮᱜᱮ᱾ ᱢᱤᱫ ᱫᱤᱱ ᱢᱤᱫᱴᱟᱝ ᱠᱩᱝᱠᱟᱹᱞ, ᱢᱟᱱᱮ ᱡᱟᱦᱟᱸᱭ ᱴᱩᱠᱩᱡ ᱪᱮᱞᱟᱝ ᱠᱚ ᱵᱮᱱᱟᱣᱟ, ᱢᱤᱫ ᱫᱤᱱ ᱢᱤᱫᱴᱟᱝ ᱠᱩᱝᱠᱟᱹᱞ ᱦᱟᱥᱟ ᱨᱮᱱᱟᱜ ᱪᱩᱞᱦᱟᱹᱭ ᱵᱮᱱᱟᱣ ᱠᱟᱱ ᱛᱟᱦᱮᱸᱫ᱾ ᱩᱱ ᱚᱠᱛᱚ ᱟᱡ ᱨᱮᱱ ᱮᱨᱟᱭ ᱦᱮᱡ ᱮᱱᱛᱮ ᱠᱩᱝᱠᱟᱹᱞᱮ ᱢᱮᱛᱟᱭ ᱠᱟᱱᱟ, "ᱪᱩᱞᱦᱟᱹᱢ ᱵᱮᱱᱟᱣ ᱠᱟᱱᱟ? ᱥᱤᱛᱩᱝ ᱫᱤᱱ ᱦᱤᱡᱩᱜ ᱠᱟᱱᱟ, ᱫᱟᱜ ᱫᱚᱦᱚ ᱞᱟᱹᱜᱤᱫ ᱴᱩᱠᱩᱡ ᱜᱮ ᱵᱮᱱᱟᱣ ᱢᱮ᱾" ᱟᱫᱚ ᱩᱱᱤ ᱠᱩᱝᱠᱟᱹᱞ ᱴᱩᱠᱩᱡ ᱜᱮᱭ ᱵᱮᱱᱟᱣ ᱠᱮᱫᱟ᱾ ᱴᱩᱠᱩᱡ ᱮ ᱵᱮᱱᱟᱣ ᱯᱩᱨᱟᱹᱣ ᱠᱮᱫ ᱠᱷᱟᱱ ᱴᱩᱠᱩᱡ ᱠᱷᱚᱱ ᱨᱚᱲ ᱟᱸᱡᱚᱢ ᱮᱱᱟ᱾ ᱴᱩᱠᱩᱡ ᱮ ᱢᱮᱱ ᱠᱮᱫᱟ, "ᱟᱢ ᱛᱚ ᱪᱩᱞᱦᱟᱹᱢ ᱵᱮᱱᱟᱣᱮᱫ ᱛᱟᱦᱮᱸᱫ, ᱢᱮᱱᱠᱷᱟᱱ ᱴᱩᱠᱩᱡ ᱮᱢ ᱵᱮᱱᱟᱣ ᱠᱮᱫᱟ ᱪᱮᱫᱟᱜ?" ᱩᱱᱨᱮ ᱩᱱᱤ ᱠᱩᱝᱠᱟᱹᱞᱮ ᱢᱮᱱ ᱠᱮᱫᱟ, "ᱤᱧᱟᱹᱜ ᱩᱭᱦᱟᱹᱨ ᱵᱚᱫᱚᱞ ᱮᱱᱟ, ᱚᱱᱟᱛᱮ ᱪᱩᱞᱦᱟᱹ ᱵᱟᱝ ᱵᱮᱱᱟᱣ ᱠᱟᱛᱮ ᱴᱩᱠᱩᱡ ᱜᱤᱧ ᱵᱮᱱᱟᱣ ᱠᱮᱫᱟ᱾" ᱩᱱᱨᱮ ᱩᱱᱤ ᱴᱩᱠᱩᱡ ᱮ ᱢᱮᱱ ᱠᱮᱫᱟ, ᱠᱩᱝᱠᱟᱹᱞᱮ ᱢᱮᱛᱟᱭ ᱠᱟᱱᱟ, "ᱟᱢᱟᱜ ᱛᱚ ᱥᱨᱮᱯ ᱩᱭᱦᱟᱹᱨ ᱵᱚᱫᱚᱞ ᱮᱱᱟ, ᱢᱮᱱᱠᱷᱟᱱ ᱤᱧᱟᱹᱜ ᱛᱚ ᱯᱩᱨᱟᱹ ᱡᱤᱱᱫᱮᱜᱤ ᱵᱚᱫᱚᱞ ᱮᱱᱟ᱾ ᱡᱩᱫᱤ ᱪᱩᱞᱦᱟᱹᱢ ᱵᱮᱱᱟᱣ ᱠᱮᱭᱟ, ᱮᱱᱠᱷᱟᱱ ᱤᱧ ᱦᱚᱸᱧ ᱡᱩᱞ ᱠᱚᱜᱼᱟ ᱟᱨ ᱦᱚᱲ ᱦᱚᱸᱧ ᱟᱛᱟᱨ ᱠᱮᱠᱚᱣᱟ᱾ ᱢᱮᱱᱠᱷᱟᱱ ᱱᱤᱛᱚᱜ ᱫᱚ ᱤᱧ ᱦᱚᱸ ᱨᱮᱭᱟᱲᱤᱧ ᱛᱟᱦᱮᱱᱟ ᱟᱨ ᱦᱚᱲ ᱦᱚᱸ ᱨᱮᱭᱟᱲᱤᱧ ᱫᱚᱦᱚ ᱠᱚᱣᱟ᱾" ᱵᱚᱭᱦᱟ, ᱱᱚᱣᱟ ᱦᱩᱰᱤᱧ ᱢᱟᱪᱷᱟ ᱠᱟᱹᱦᱱᱤ ᱱᱚᱣᱟ ᱥᱤᱠᱷᱱᱟᱹᱛ ᱮ ᱮᱢ ᱫᱟᱲᱮᱭᱟᱵᱚᱱᱟ᱾ ᱟᱢ ᱡᱩᱫᱤ ᱞᱟᱦᱟ ᱪᱟᱞᱟᱜ ᱥᱟᱱᱟᱭᱮᱫ ᱢᱮᱭᱟ, ᱡᱤᱱᱫᱮᱜᱤ ᱵᱚᱫᱚᱞ ᱥᱟᱱᱟᱭᱮᱫ ᱢᱮᱭᱟ, ᱮᱱᱠᱷᱟᱱ ᱯᱳᱭᱞᱳ ᱛᱮ ᱟᱢᱟᱜ ᱩᱭᱦᱟᱹᱨ ᱜᱮ ᱵᱚᱫᱚᱞ ᱢᱮ᱾ ᱟᱢᱟᱜ ᱩᱭᱦᱟᱹᱨᱮᱢ ᱵᱚᱫᱚᱞ ᱞᱮᱠᱷᱟᱱ ᱟᱢᱟᱜ ᱡᱤᱱᱫᱮᱜᱤ ᱦᱚᱸ ᱵᱚᱫᱚᱞᱚᱜ ᱜᱮᱭᱟ᱾ ᱚᱱᱟᱛᱮ ᱡᱤᱣᱤ ᱥᱮᱸᱜᱮᱞᱮ ᱢᱮᱱᱟ, ᱩᱭᱦᱟᱹᱨ ᱜᱮᱛᱚ ᱢᱟᱹᱱᱢᱤ ᱞᱟᱜᱟᱢ, ᱩᱭᱦᱟᱹᱨ ᱜᱮᱛᱚ ᱟᱜᱟᱢ, ᱩᱭᱦᱟᱹᱨ ᱛᱮᱜᱮᱭ ᱛᱮᱭᱟᱨ ᱫᱟᱲᱮᱭᱟᱜᱼᱟ ᱡᱤᱱᱫᱮᱜᱤ ᱨᱮᱱᱟᱜ ᱱᱟᱜᱟᱢ᱾ ᱢᱟ ᱮᱱᱠᱷᱟᱱ ᱵᱚᱭᱦᱟ, ᱠᱟᱹᱦᱱᱤᱢ ᱠᱩᱥᱤᱭᱟᱠᱟᱫ ᱠᱷᱟᱱ ᱢᱤᱫᱴᱟᱝ ᱞᱟᱭᱤᱠ ᱠᱟᱛᱮ ᱟᱢᱨᱮᱱ ᱡᱚᱴᱟᱣ ᱜᱟᱛᱮ ᱠᱚᱦᱚᱸ ᱥᱮᱭᱟᱨ ᱛᱚᱨᱟᱣ ᱟᱠᱚ ᱢᱮ᱾ ᱟᱨᱦᱚᱸ ᱞᱟᱝ ᱧᱟᱯᱟᱢᱟ ᱟᱨ ᱢᱤᱫᱴᱟᱝ ᱵᱷᱤᱰᱤᱭᱳ ᱨᱮ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾